ᱤᱧ ᱪᱟᱞᱟᱜ ᱠᱟᱱᱟ, ᱟᱯᱮ ᱦᱚᱸ ᱪᱟᱞᱟᱜ ᱯᱮ ᱢᱮᱞᱟ᱾ ᱛᱚ ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱟᱥᱚᱜ ᱠᱟᱹᱱᱟᱹᱧ ᱟᱯᱮ ᱦᱚᱸ ᱢᱚᱡᱽ ᱵᱟᱲᱟ ᱜᱮ ᱢᱮᱱᱟᱜ ᱯᱮᱭᱟ᱾ ᱛᱚ ᱜᱟᱛᱮ ᱠᱚ, ᱛᱮᱦᱮᱧ ᱦᱚᱸ ᱪᱟᱞᱟᱣ ᱦᱩᱭᱩᱜᱼᱟ ᱵᱟᱹᱭᱦᱟᱹᱲ ᱥᱮᱫ, ᱟᱨ ᱧᱮᱞ ᱟᱵᱚᱱ ᱱᱚᱛᱮᱱᱟᱜ ᱵᱟᱹᱭᱦᱟᱹᱲ ᱪᱮᱫ ᱞᱮᱠᱟ ᱧᱮᱞᱚᱜᱼᱟ, ᱟᱨ ᱟᱯᱮ ᱠᱚᱦᱚᱸᱧ ᱧᱮᱞ ᱦᱚᱪᱚ ᱵᱟᱲᱟ ᱯᱮᱭᱟ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱣᱟ ᱟᱞᱮᱭᱟᱜ ᱱᱚᱣᱟ ᱱᱟᱣᱟ ᱜᱮ ᱨᱳᱰ ᱵᱮᱱᱟᱣ ᱠᱟᱱ ᱛᱟᱞᱮᱭᱟ᱾ ᱧᱮᱞ ᱫᱟᱲᱮᱭᱟᱜ ᱠᱟᱱᱟ ᱯᱮ ᱱᱚᱣᱟ, ᱧᱮᱞ ᱫᱟᱲᱮᱭᱟᱜ ᱠᱟᱱᱟ ᱯᱮ ᱱᱚᱣᱟ ᱨᱳᱰ, ᱭᱟᱱᱤ ᱱᱚᱣᱟ ᱰᱟᱭᱨᱮᱠᱴ, ᱢᱚᱛᱞᱚᱵ ᱟᱹᱰᱤ ᱡᱤᱞᱤᱧ ᱜᱮ ᱪᱟᱞᱟᱣ ᱠᱟᱱᱟ ᱱᱚᱣᱟ ᱨᱳᱰ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱱᱚᱛᱮᱱᱟᱜ ᱦᱚᱸ, ᱴᱷᱤᱠ ᱜᱮᱭᱟ᱾ ᱟᱨ ᱨᱳᱰ ᱱᱟᱣᱟ ᱜᱮ ᱵᱮᱱᱟᱣ ᱠᱟᱱ ᱛᱟᱞᱮᱭᱟ᱾ ᱟᱨ ᱚᱵᱚᱥᱥᱳᱭ ᱢᱚᱛᱞᱚᱵ ᱦᱩᱭᱩᱜ ᱠᱟᱱ ᱛᱟᱞᱮᱭᱟ ᱵᱮᱱᱟᱣ ᱠᱟᱛᱮ, ᱢᱚᱛᱞᱚᱵ 2 ᱢᱟᱹᱦᱱᱟᱹ ᱜᱟᱱ, 2-3 ᱢᱟᱹᱦᱱᱟᱹ ᱦᱩᱭᱮᱱ ᱛᱟᱞᱮᱭᱟ᱾ ᱛᱚ ᱜᱟᱛᱮ ᱠᱚ, ᱪᱟᱞᱟᱜ ᱟᱵᱚᱱ ᱟᱨ ᱵᱟᱹᱭᱦᱟᱹᱲ ᱥᱮᱫ ᱟᱨ ᱵᱚᱱ ᱧᱮᱞᱟ, ᱴᱷᱤᱠ ᱜᱮᱭᱟ, ᱟᱵᱚ ᱚᱱᱛᱮ ᱵᱟᱹᱭᱦᱟᱹᱲ ᱨᱮᱭᱟᱜ, ᱢᱟᱱᱮ ᱭᱟᱱᱤ ᱟᱞᱮ ᱥᱮᱱᱟᱜ ᱚᱱᱛᱮ ᱵᱟᱹᱭᱦᱟᱹᱲ ᱨᱮᱭᱟᱜ᱾ ᱟᱨ ᱦᱟᱱᱮ ᱚᱠᱟ ᱫᱚᱯᱮ ᱧᱮᱞᱮᱫ ᱠᱟᱱ, ᱱᱚᱣᱟ ᱫᱟᱜ ᱠᱚᱯᱮ ᱧᱮᱞᱮᱫ ᱠᱟᱱ ᱦᱟᱞᱠᱟ ᱯᱷᱩᱞᱠᱟ ᱛᱷᱚᱲᱟ ᱛᱷᱩᱲᱤ, ᱛᱚ ᱱᱚᱣᱟ ᱫᱚ ᱢᱤᱫᱴᱮᱡ ᱥᱚᱰᱚᱜ ᱠᱟᱱ ᱛᱟᱞᱮᱭᱟ, ᱠᱟᱹᱴᱤᱡ ᱢᱟᱪᱷᱟ ᱥᱚᱰᱚᱜ᱾ ᱟᱨ ᱱᱚᱣᱟ ᱥᱚᱰᱚᱜ ᱫᱚ ᱢᱚᱛᱞᱚᱵ ᱚᱠᱟ ᱫᱚᱠᱚ ᱢᱮᱛᱟᱜᱼᱟ ᱯᱟᱴᱣᱟᱱ ᱞᱟᱹᱜᱤᱫ ᱥᱚᱰᱚᱜ ᱠᱟᱱ ᱛᱟᱞᱮᱭᱟ᱾ ᱟᱨ ᱱᱚᱣᱟ ᱥᱚᱰᱚᱜ ᱫᱚ ᱦᱟᱞᱠᱟ ᱯᱷᱟᱞᱠᱟ ᱡᱚ ᱢᱚᱛᱞᱚᱵ ᱟᱞᱮᱭᱟᱜ ᱡᱚ ᱵᱟᱹᱭᱦᱟᱹᱲ ᱠᱟᱱ ᱛᱟᱞᱮᱭᱟ, ᱵᱟᱹᱭᱦᱟᱹᱲ ᱨᱮᱱᱟᱜ ᱯᱟᱴᱣᱟᱱ ᱦᱩᱭᱩᱜ ᱠᱟᱱ ᱛᱟᱞᱮᱭᱟ᱾ ᱛᱚ ᱜᱟᱛᱮ ᱠᱚ, ᱛᱟᱦᱮᱱ ᱯᱮ ᱵᱷᱤᱰᱤᱭᱳ ᱨᱮᱜᱮ, ᱧᱮᱧᱮᱞ ᱨᱮᱜᱮ ᱛᱟᱦᱮᱱ ᱛᱟᱵᱚᱱ ᱯᱮ᱾ ᱪᱟᱞᱟᱜ ᱦᱩᱭᱩᱜ ᱠᱟᱱᱟ ᱵᱟᱹᱭᱦᱟᱹᱲ ᱥᱮᱫ, ᱟᱨ ᱠᱤᱪᱷᱩ ᱵᱟᱹᱭᱦᱟᱹᱲ ᱥᱮᱫ ᱪᱟᱞᱟᱣ ᱠᱟᱛᱮ ᱧᱮᱞ ᱦᱚᱪᱚ ᱯᱮᱭᱟᱹᱧ ᱱᱚᱛᱮᱱᱟᱜ ᱪᱟᱥᱟᱵᱟᱥᱟ ᱪᱮᱫ ᱞᱮᱠᱟ ᱦᱩᱭ ᱠᱟᱱᱟ᱾ ᱟᱨ ᱱᱚᱣᱟ ᱫᱚ ᱯᱮ ᱧᱮᱞᱮᱫ ᱠᱟᱱ, ᱱᱚᱣᱟ ᱫᱚ ᱚᱠᱟ ᱫᱚ ᱧᱮᱞ ᱠᱟᱱ ᱯᱮ ᱱᱚᱣᱟ ᱜᱟᱰᱣᱟᱞ, ᱴᱷᱤᱠ ᱜᱮᱭᱟ᱾ ᱟᱨ ᱪᱷᱳᱴᱟ ᱥᱟ ᱱᱚᱣᱟ ᱫᱚ ᱠᱟᱹᱴᱤᱡ ᱢᱟᱪᱷᱟ ᱯᱩᱞ ᱵᱮᱱᱟᱣ ᱠᱟᱱ ᱛᱟᱞᱮᱭᱟ, ᱱᱤᱭᱟᱹ ᱠᱟᱹᱴᱤᱡ ᱢᱟᱪᱷᱟ ᱯᱩᱞ ᱵᱮᱱᱟᱣ ᱠᱟᱱ ᱛᱟᱞᱮᱭᱟ᱾ ᱟᱨ ᱧᱮᱞ ᱦᱚᱪᱚ ᱯᱮ, ᱪᱟᱞᱟᱣ ᱦᱩᱭᱩᱜ ᱠᱟᱱᱟ ᱵᱟᱹᱭᱦᱟᱹᱲ ᱥᱮᱫ᱾ ᱜᱟᱛᱮ ᱠᱚ, ᱦᱮᱡ ᱦᱩᱭᱱᱟ ᱵᱟᱹᱭᱦᱟᱹᱲ, ᱟᱨ ᱧᱮᱞ ᱟᱵᱚᱱ ᱵᱟᱹᱭᱦᱟᱹᱲ ᱨᱮᱱᱟᱜ ᱪᱟᱥᱟᱵᱟᱥᱟ ᱠᱚ ᱪᱮᱫ ᱞᱮᱠᱟ ᱧᱮᱞᱚᱜ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ ᱟᱯᱮ ᱛᱤᱱᱟᱹᱜ ᱦᱟᱹᱨᱭᱟᱹᱲ ᱧᱮᱞᱚᱜ ᱠᱟᱱᱟ, ᱪᱟᱨᱚ ᱵᱟᱜᱟᱞ ᱮᱠᱫᱚᱢ ᱦᱟᱨᱟ ᱵᱷᱟᱨᱟ ᱦᱟᱹᱨᱭᱟᱹᱲ ᱜᱮ ᱧᱮᱞᱚᱜ ᱠᱟᱱ ᱛᱟᱵᱚᱱᱟ᱾ ᱟᱨ ᱵᱟᱹᱭᱦᱟᱹᱲ ᱦᱚᱸᱧ ᱧᱮᱞ ᱦᱚᱪᱚ ᱯᱮᱭᱟ, ᱛᱤᱱᱟᱹᱜ ᱞᱟᱹᱴᱩ ᱛᱮ ᱢᱚᱛᱞᱚᱵ ᱯᱟᱲᱟᱜ ᱠᱟᱱ ᱛᱟᱞᱮᱭᱟ ᱵᱟᱹᱭᱦᱟᱹᱲ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱧᱮᱞ ᱯᱮ ᱵᱟᱹᱭᱦᱟᱹᱲ ᱟᱹᱰᱤ ᱡᱤᱞᱤᱧ ᱛᱮᱜᱮ ᱟᱹᱰᱤ ᱢᱟᱨᱟᱝ ᱛᱮᱜᱮ ᱯᱟᱲᱟᱜ ᱠᱟᱱ ᱛᱟᱞᱮᱭᱟ᱾ ᱧᱮᱞ ᱫᱟᱲᱮᱭᱟᱜ ᱠᱟᱱᱟ ᱯᱮ, ᱱᱚᱛᱮ ᱦᱚᱸᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱣᱟ ᱢᱚᱛᱞᱚᱵ ᱛᱩᱲᱤ ᱵᱟᱦᱟ ᱠᱟᱱᱟ, ᱛᱩᱲᱤ ᱫᱟᱨᱮ ᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱡᱤᱭᱟᱹᱲ ᱧᱮᱞᱚᱜ ᱠᱟᱱᱟ, ᱦᱟᱹᱨᱭᱟᱹᱲ, ᱥᱟᱥᱟᱝ ᱢᱮᱥᱟᱞ ᱦᱟᱹᱨᱭᱟᱹᱲ ᱜᱮ ᱧᱮᱞᱚᱜ ᱠᱟᱱᱟ᱾ ᱟᱨ ᱦᱟᱱᱛᱮ ᱦᱚᱸᱯᱮ ᱧᱮᱞᱚᱜ ᱠᱟᱱᱟ ᱵᱟᱹᱭᱦᱟᱹᱲ ᱛᱤᱱᱟᱹᱜ ᱡᱤᱞᱤᱧ ᱛᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱦᱟᱱᱛᱮ᱾ ᱟᱨ ᱱᱟᱛᱮᱱᱟᱜ ᱦᱚᱸᱧ ᱧᱮᱞ ᱦᱚᱪᱚᱭᱮᱫ ᱯᱮᱭᱟ᱾ ᱟᱨ ᱢᱚᱛᱞᱚᱵ ᱠᱟᱯᱷᱤ ᱞᱟᱹᱴᱩ, ᱢᱚᱛᱞᱚᱵ ᱟᱹᱰᱤ ᱡᱤᱞᱤᱧ ᱛᱮᱜᱮ ᱯᱟᱲᱟᱜ ᱠᱟᱱ ᱛᱟᱞᱮᱭᱟ ᱟᱞᱮ ᱮᱨᱤᱭᱟ, ᱵᱟᱹᱭᱦᱟᱹᱲ ᱨᱮᱭᱟᱜ᱾ ᱟᱨ ᱵᱟᱹᱭᱦᱟᱹᱲ ᱨᱮᱱᱟᱜ ᱯᱮ ᱧᱮᱞ ᱫᱟᱲᱮᱭᱟᱜ ᱠᱟᱱᱟ, ᱱᱚᱣᱟ ᱜᱩᱦᱩᱢ ᱠᱚ ᱛᱤᱱᱟᱹᱜ ᱢᱚᱡᱽ ᱦᱟᱹᱨᱭᱟᱹᱲ ᱜᱮ ᱧᱮᱞᱚᱜ ᱠᱟᱱᱟ᱾ ᱟᱨ ᱥᱟᱶᱛᱮ ᱢᱮᱱᱟᱜᱼᱟ ᱛᱩᱲᱤ ᱦᱚᱸ ᱢᱤᱫ ᱵᱟᱨ ᱫᱟᱨᱮ ᱢᱮᱱᱟᱜᱼᱟ ᱛᱩᱲᱤ᱾ ᱟᱨ ᱜᱩᱦᱩᱢ ᱨᱮᱱᱟᱜ ᱫᱟᱱᱟ ᱦᱚᱸᱯᱮ ᱧᱮᱞᱚᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱣᱟ ᱫᱚ ᱜᱟᱛᱮ ᱠᱚ, ᱢᱟᱱᱮ, ᱢᱚᱛᱞᱚᱵ, ᱟᱜᱽᱞᱮ ᱥᱟᱞ ᱫᱚ ᱱᱚᱝᱠᱟ ᱫᱚ ᱵᱟᱝ ᱦᱩᱭ ᱞᱮᱱᱟ᱾ ᱭᱟᱱᱤ ᱱᱤᱭᱟᱹ ᱥᱟᱞ ᱫᱚ ᱢᱚᱴᱟᱢᱩᱴᱤ ᱴᱷᱤᱠ ᱴᱷᱟᱠ ᱜᱮ ᱦᱩᱭ ᱞᱮᱱᱟ᱾ ᱟᱜᱽᱞᱮ ᱥᱟᱞ ᱫᱚ ᱮᱠᱫᱚᱢ ᱪᱮᱫ ᱦᱚᱸ ᱢᱚᱛᱞᱚᱵ ᱵᱚᱞᱮ ᱵᱟᱝ ᱞᱮᱠᱟ ᱜᱮ ᱦᱩᱭ ᱞᱮᱱᱟ᱾ ᱟᱨ ᱚᱱᱟ ᱦᱤᱥᱟᱹᱵ ᱛᱮ ᱱᱮᱥ ᱫᱚ ᱢᱚᱛᱞᱚᱵ ᱠᱩᱪᱷ ᱵᱟᱲᱤᱭᱟᱹ ᱜᱮ ᱧᱮᱞᱚᱜ ᱠᱟᱱᱟ᱾ ᱱᱚᱛᱮᱱᱟᱜ ᱱᱚᱣᱟ ᱜᱩᱦᱩᱢ ᱠᱚᱦᱚᱸ ᱯᱮ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ ᱦᱟᱹᱨᱭᱟᱹᱲ ᱜᱮ᱾ ᱛᱚ ᱟᱨᱦᱚᱸ ᱚᱱᱠᱟ ᱜᱮ ᱞᱟᱦᱟ ᱥᱮᱫ ᱤᱧ ᱪᱟᱞᱟᱣ ᱤᱫᱤᱜ ᱠᱟᱱᱟ ᱟᱨ ᱟᱯᱮᱧ ᱧᱮᱞ ᱟᱹᱪᱩᱨ ᱟᱯᱮ ᱠᱟᱱᱟ ᱱᱚᱣᱟ ᱵᱟᱹᱭᱦᱟᱹᱲ ᱛᱤᱱᱟᱹᱜ, ᱟᱞᱮᱭᱟᱜ ᱵᱟᱹᱭᱦᱟᱹᱲ ᱛᱤᱱᱟᱹᱜ ᱢᱚᱛᱞᱚᱵ ᱦᱟᱹᱨᱭᱟᱹᱲ ᱧᱮᱞᱚᱜ ᱠᱟᱱᱟ, ᱦᱟᱨᱟ ᱵᱷᱟᱨᱟ ᱪᱟᱨᱚ ᱵᱟᱜᱟᱞ ᱧᱮᱞᱚᱜ ᱠᱟᱱ ᱛᱟᱞᱮᱭᱟ᱾ ᱥᱟᱱᱟᱢ ᱥᱮᱫ ᱜᱮ ᱱᱟᱛᱮ ᱦᱚᱸ, ᱱᱟᱛᱮ ᱯᱮ ᱧᱮᱞ ᱫᱟᱲᱮᱭᱟᱜ ᱠᱟᱱᱟ᱾ ᱟᱨ ᱛᱤᱦᱤᱧ ᱫᱚ ᱢᱚᱛᱞᱚᱵ ᱦᱟᱞᱠᱟ ᱯᱷᱟᱞᱠᱟ ᱫᱟᱜ ᱫᱟᱜ ᱦᱚᱸ ᱟᱹᱭᱠᱟᱹᱜ ᱠᱟᱱᱟ ᱟᱨ ᱦᱟᱞᱠᱟ ᱯᱷᱟᱞᱠᱟ ᱢᱤᱫ ᱵᱩᱱᱫ ᱢᱚᱛᱞᱚᱵ ᱢᱤᱫ ᱵᱟᱨ ᱪᱷᱚᱴ ᱧᱩᱨᱦᱟᱹ ᱧᱩᱨᱦᱟᱹ ᱵᱟᱲᱟ ᱞᱮᱫᱟ ᱫᱟᱜ᱾ ᱟᱨ ᱪᱮᱛᱟᱱ ᱦᱚᱸ ᱧᱮᱞᱚᱜ ᱠᱟᱱᱟ ᱨᱤᱢᱤᱞ ᱠᱚ, ᱟᱨ ᱨᱤᱢᱤᱞ ᱠᱚᱦᱚᱸ ᱢᱚᱛᱞᱚᱵ ᱨᱤᱢᱤᱞ ᱵᱟᱲᱟ ᱟᱠᱟᱫ ᱜᱮᱭᱟ ᱪᱮᱛᱟᱱ᱾ ᱟᱨ ᱛᱚ ᱦᱩᱭ ᱫᱟᱲᱮᱭᱟᱜ ᱠᱟᱱᱟ ᱜᱟᱛᱮ ᱠᱚ, ᱛᱤᱦᱤᱧ ᱦᱚᱸ ᱫᱟᱜ ᱨᱮᱱᱟᱜ ᱥᱚᱢᱵᱷᱟᱵᱚᱱᱟ ᱦᱚᱸ ᱢᱮᱱᱟᱜᱼᱟ, ᱫᱟᱜ ᱦᱚᱸᱭ ᱫᱟᱜ ᱫᱟᱲᱮᱭᱟᱜ ᱠᱟᱱᱟ ᱟᱨ ᱫᱟᱜ ᱦᱚᱸᱭ ᱫᱟᱜ ᱫᱟᱲᱮᱭᱟᱜ ᱠᱟᱱᱟ ᱟᱨ ᱢᱚᱛᱞᱚᱵ ᱨᱤᱢᱤᱞ ᱵᱟᱲᱟ ᱠᱟᱛᱮ ᱚᱱᱟ ᱟᱫᱷᱟᱨ ᱛᱮ ᱢᱚᱛᱞᱚᱵ ᱨᱚᱲᱚᱜᱚᱜ ᱠᱟᱱᱟ᱾ ᱛᱚ ᱧᱮᱞ ᱟᱵᱚᱱ ᱫᱟᱜᱟᱭ ᱥᱮ ᱵᱟᱭ ᱫᱟᱜᱮ᱾ ᱟᱨ ᱛᱚ ᱱᱚᱛᱮ ᱦᱩᱭ ᱠᱟᱱᱟ ᱵᱟᱹᱭᱦᱟᱹᱲ ᱥᱮᱫ, ᱱᱟᱛᱮ ᱦᱚᱸᱯᱮ ᱧᱮᱞᱮᱫ ᱠᱟᱱᱟ ᱦᱟᱱᱛᱮᱱᱟᱜ, ᱟᱨ ᱦᱟᱱᱛᱮ ᱧᱮᱞ ᱯᱮ ᱮᱨᱤᱭᱟ, ᱟᱞᱮᱭᱟᱜ ᱛᱤᱱᱟᱹᱜ ᱞᱟᱹᱴᱩ ᱮᱨᱤᱭᱟ ᱛᱮ ᱯᱟᱲᱟᱜ ᱠᱟᱱ ᱛᱟᱞᱮᱭᱟ ᱵᱟᱹᱭᱦᱟᱹᱲ᱾ ᱟᱨ ᱢᱚᱴᱟᱢᱩᱴᱤ ᱛᱤᱦᱤᱧ ᱫᱚ ᱴᱷᱤᱠ ᱴᱷᱟᱠ ᱜᱮ, ᱢᱚᱛᱞᱚᱵ ᱫᱤᱱ ᱦᱚᱸ ᱫᱤᱱ ᱴᱷᱤᱠ ᱴᱷᱟᱠ ᱜᱮ ᱟᱹᱭᱠᱟᱹᱜ ᱠᱟᱱᱟ᱾ ᱟᱨ ᱪᱟᱥᱟᱵᱟᱥᱟ ᱦᱚᱸ ᱱᱮᱥ ᱫᱚ ᱵᱟᱲᱤᱭᱟᱹ, ᱢᱚᱛᱞᱚᱵ ᱟᱞᱮᱭᱟᱜ ᱡᱚ ᱢᱚᱛᱞᱚᱵ ᱡᱚ ᱯᱟᱨᱚᱢᱮᱱ ᱥᱟᱞ ᱛᱟᱦᱮᱸ ᱠᱟᱱ ᱛᱟᱞᱮᱭᱟ, ᱯᱟᱨᱚᱢᱮᱱ ᱥᱮᱨᱢᱟ ᱠᱷᱚᱡ ᱫᱚ ᱱᱮᱥ ᱫᱚ ᱴᱷᱤᱠ ᱴᱷᱟᱠ ᱜᱮ ᱪᱟᱥᱵᱟᱥ ᱦᱚᱸ ᱢᱮᱱᱟᱜ ᱛᱟᱞᱮᱭᱟ᱾ ᱛᱚ ᱜᱟᱛᱮ ᱠᱚ, ᱟᱞᱮᱭᱟᱜ ᱫᱤᱥᱚᱢ ᱫᱚ ᱱᱚᱝᱠᱟ ᱜᱮ ᱧᱮᱞᱚᱜ ᱠᱟᱱᱟ ᱟᱨ ᱱᱚᱝᱠᱟᱱ ᱜᱮ ᱛᱟᱞᱮᱭᱟ᱾ ᱟᱨ ᱢᱟᱱᱮ ᱠᱤ ᱟᱞᱮᱭᱟᱜ ᱫᱤᱥᱚᱢ ᱯᱟᱲᱟᱜ ᱠᱟᱱᱟ ᱜᱳᱰᱰᱟ ᱰᱤᱥᱴᱨᱤᱠ ᱨᱮ᱾ ᱛᱚ ᱜᱟᱛᱮ ᱠᱚ, ᱢᱚᱛᱞᱚᱵ ᱚᱠᱟ ᱫᱚ ᱦᱟᱱᱮ ᱦᱟᱸᱰᱮ ᱯᱮ ᱧᱮᱞᱮᱫ ᱠᱟᱱ, ᱦᱟᱱᱮ ᱱᱟᱛᱮ ᱤᱱᱟᱹᱜ ᱡᱤᱞᱤᱧ ᱨᱮ, ᱛᱚ ᱡᱤᱞᱤᱧ ᱧᱚᱜ ᱨᱮᱯᱮ ᱧᱮᱞᱮᱫ ᱠᱟᱱ, ᱚᱸᱰᱮ ᱫᱚ ᱛᱟᱹᱵᱩ, ᱢᱚᱛᱞᱚᱵ ᱛᱟᱹᱵᱩ ᱵᱮᱱᱟᱣ ᱦᱩᱭ ᱢᱮᱱᱟᱜᱼᱟ, ᱵᱮᱱᱟᱣ ᱠᱟᱫᱟ ᱛᱟᱹᱵᱩ᱾ ᱛᱚ ᱧᱮᱞ ᱟᱵᱚᱱ ᱪᱟᱞᱟᱣ ᱠᱟᱛᱮ ᱚᱸᱰᱮ, ᱢᱚᱛᱞᱚᱵ ᱪᱮᱫ, ᱢᱚᱛᱞᱚᱵ ᱵᱩᱡᱷᱟᱹᱜ ᱠᱟᱱᱟ ᱚᱸᱰᱮ ᱫᱚ ᱢᱚᱴᱚᱨ ᱚᱴᱚᱨ ᱠᱚ ᱪᱟᱞᱟᱜ ᱠᱟᱱᱟ ᱭᱟ ᱢᱮᱥᱤᱱ ᱠᱚ ᱪᱟᱞᱟᱜ ᱠᱟᱱᱟ ᱠᱷᱮᱛ ᱯᱟᱴᱟᱣ ᱠᱚ ᱞᱟᱹᱜᱤᱫ᱾ ᱟᱨ ᱴᱷᱤᱠ ᱜᱮᱭᱟ, ᱪᱟᱞᱟᱣ ᱠᱟᱛᱮ ᱵᱚᱱ ᱧᱮᱞ ᱟᱵᱚᱱ, ᱴᱷᱤᱠ ᱜᱮᱭᱟ, ᱚᱸᱰᱮ ᱟᱨ ᱧᱮᱞ ᱟᱵᱚᱱ ᱦᱚᱲ ᱢᱮᱱᱟᱜ ᱠᱚᱣᱟ ᱥᱮ ᱵᱟᱹᱱᱩᱜ ᱠᱚᱣᱟ ᱪᱟᱞᱟᱣ ᱠᱟᱛᱮ᱾ ᱛᱚ ᱪᱟᱞᱟᱜ ᱦᱩᱭᱩᱜᱼᱟ ᱚᱸᱰᱮ, ᱫᱮᱞᱟ ᱵᱚᱱ ᱪᱟᱞᱟᱜ ᱠᱟᱱᱟ ᱵᱚᱱ᱾ ᱟᱨ ᱪᱟᱞᱟᱣ ᱠᱟᱛᱮ ᱫᱮᱞᱟ ᱵᱚᱱ ᱧᱮᱞ ᱫᱟᱲᱮᱭᱟᱜ ᱠᱟᱱᱟ ᱚᱸᱰᱮ, ᱢᱚᱛᱞᱚᱵ ᱦᱚᱲ ᱢᱮᱱᱟᱜ ᱠᱚᱣᱟ ᱥᱮ ᱵᱟᱹᱱᱩᱜ ᱠᱚᱣᱟ, ᱥᱮ ᱛᱟᱦᱮᱱ ᱠᱟᱱᱟ ᱠᱚ ᱥᱮ ᱵᱟᱠᱚ ᱛᱟᱦᱮᱱ ᱠᱟᱱᱟ᱾ ᱪᱟᱞᱟᱣ ᱠᱟᱛᱮ ᱵᱚᱱ ᱧᱮᱞ ᱟᱵᱚᱱ᱾ ᱛᱚ ᱱᱚᱜᱼᱚᱭ ᱜᱟᱛᱮ ᱠᱚ, ᱱᱚᱸᱰᱮ ᱵᱚᱱ ᱦᱮᱡ ᱮᱱᱟ ᱛᱟᱢᱵᱩ ᱴᱷᱮᱡ, ᱟᱨ ᱵᱩᱡᱷᱟᱹᱜ ᱠᱟᱱᱟ ᱠᱤᱪᱷᱩ ᱦᱚᱲ ᱢᱮᱱᱟᱜ ᱠᱚᱣᱟ ᱱᱚᱸᱰᱮ, ᱜᱤᱛᱤᱡ ᱵᱟᱲᱟ ᱠᱟᱱᱟ ᱠᱚ, ᱵᱩᱡᱷᱟᱹᱜ ᱠᱟᱱᱟ᱾ ᱵᱮᱠ ᱠᱮᱢᱮᱨᱟᱧ ᱧᱮᱞ ᱠᱮᱫᱟ, ᱟᱨ ᱧᱮᱞ ᱫᱟᱵᱚᱱ ᱚᱠᱚᱭ ᱠᱚ ᱢᱮᱱᱟᱜ ᱠᱚᱣᱟ᱾ ᱪᱟᱯᱚᱞ ᱦᱚᱸᱧ ᱧᱮᱞ ᱮᱫᱟ᱾ ᱛᱚ ᱱᱚᱜᱼᱚᱭ ᱜᱟᱛᱮ ᱠᱚ, ᱱᱩᱠᱤᱱ ᱱᱚᱸᱰᱮ ᱵᱟᱨᱭᱟ ᱠᱩᱲᱤᱭᱟᱹ ᱰᱟᱝᱨᱟ ᱢᱮᱱᱟᱜ ᱠᱤᱱᱟ, ᱱᱩᱠᱤᱱ ᱜᱤᱛᱤᱡ ᱠᱟᱱᱟ ᱠᱤᱱ ᱱᱤᱛ ᱫᱷᱟᱹᱵᱤᱡ᱾ ᱢᱚᱛᱞᱚᱵ ᱱᱤᱛᱚᱜ ᱢᱚᱴᱟᱢᱩᱴᱤ 7 ᱜᱟᱱ ᱵᱟᱡᱟᱜ ᱠᱟᱱᱟ, ᱱᱤᱛᱚᱜ ᱠᱤᱱ ᱜᱤᱛᱤᱡ ᱠᱟᱱ ᱜᱮᱭᱟ ᱱᱩᱠᱤᱱ᱾ ᱱᱩᱠᱤᱱ ᱠᱩᱲᱤᱭᱟᱹ ᱰᱟᱝᱨᱟ ᱠᱟᱱᱟ ᱠᱤᱱ ᱱᱩᱠᱤᱱ ᱫᱚ᱾ ᱧᱮᱞ ᱠᱤᱱ ᱢᱮ, ᱛᱤᱱᱟᱹᱜ ᱢᱚᱡᱽ ᱧᱮᱞ ᱫᱟᱲᱮ ᱠᱚ, ᱢᱚᱛᱞᱚᱵ ᱧᱮᱞ ᱫᱟᱲᱮᱭᱟᱜ ᱠᱟᱱᱟ ᱯᱮ ᱛᱤᱱᱟᱹᱜ ᱠᱤᱱ ᱩᱭᱩ ᱯᱚᱴᱚᱢᱚᱜ ᱠᱟᱱᱟ ᱠᱤᱱ ᱱᱩᱠᱤᱱ᱾ ᱟᱨ ᱥᱚᱸᱜᱮ ᱛᱮ ᱢᱳᱵᱟᱭᱤᱞ ᱢᱮᱱᱟᱜ ᱛᱟᱹᱠᱤᱱᱟ, ᱢᱟᱱᱮ ᱠᱤ ᱥᱮᱨᱮᱧ ᱠᱤᱱ ᱪᱟᱹᱞᱩ ᱠᱟᱫᱟ᱾ ᱟᱨ ᱴᱷᱤᱠ ᱜᱮᱭᱟ ᱜᱟᱛᱮ ᱠᱚ, ᱛᱚ ᱛᱤᱦᱤᱧ ᱫᱚ ᱦᱮᱡ ᱦᱩᱭ ᱠᱟᱱᱟ ᱱᱚᱛᱮ ᱵᱟᱹᱭᱦᱟᱹᱲ ᱥᱮᱫ᱾ ᱟᱨ ᱢᱚᱛᱞᱚᱵ ᱪᱮᱫ ᱨᱤᱢᱤᱞ ᱠᱚᱦᱚᱸ ᱴᱷᱤᱠ ᱴᱷᱟᱠ ᱜᱮᱭᱟ, ᱢᱚᱛᱞᱚᱵ ᱫᱟᱜ ᱨᱮᱱᱟᱜ ᱵᱩᱡᱷᱟᱹᱜ ᱠᱟᱱᱟ ᱥᱚᱢᱵᱷᱟᱵᱚᱱᱟ, ᱫᱟᱜ ᱦᱚᱸᱭ ᱫᱟᱜ ᱫᱟᱲᱮᱭᱟᱜ ᱠᱟᱱᱟ ᱟᱨ ᱵᱟᱝ ᱦᱚᱸ ᱵᱟᱝ᱾ ᱛᱚ ᱢᱚᱛᱞᱚᱵ ᱟᱭᱢᱟ ᱟᱯᱮ ᱥᱟᱶ ᱟᱭᱢᱟ ᱠᱟᱛᱷᱟ ᱨᱚᱲ, ᱢᱚᱛᱞᱚᱵ ᱨᱚᱲ ᱨᱚᱯᱚᱲ ᱦᱩᱭᱱᱟ᱾ ᱛᱚ ᱪᱚᱞᱚ ᱜᱟᱛᱮ ᱠᱚ, ᱱᱚᱣᱟ ᱠᱚ ᱠᱟᱛᱷᱟ ᱨᱮᱜᱮ ᱛᱮᱦᱮᱧᱚᱜ ᱪᱟᱞᱟᱜ ᱦᱩᱭᱩᱜ ᱠᱟᱱᱟ᱾ ᱛᱚ ᱢᱚᱛᱞᱚᱵ ᱱᱤᱛ ᱫᱚ ᱪᱟᱞᱟᱜ ᱦᱩᱭᱩᱜᱼᱟ ᱚᱲᱟᱜ ᱥᱮᱫ᱾ ᱟᱨ ᱛᱮᱦᱮᱧᱟᱜ ᱵᱷᱤᱰᱤᱭᱳ ᱫᱚ ᱜᱟᱛᱮ ᱠᱚ ᱤᱱᱟᱹᱜᱮ᱾ ᱟᱨ ᱧᱟᱯᱟᱢ ᱟᱵᱚᱱ ᱟᱜᱽᱞᱮ ᱵᱷᱤᱰᱤᱭᱳ ᱨᱮ, ᱢᱚᱛᱞᱚᱵ ᱡᱚ ᱤᱧᱟᱹᱜ ᱦᱤᱡᱩᱜ ᱵᱷᱤᱰᱤᱭᱳ ᱠᱟᱱᱟ, ᱚᱱᱟ ᱨᱮᱵᱚᱱ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜᱮ᱾ ᱛᱚ ᱪᱚᱞᱚ ᱜᱟᱛᱮ ᱠᱚ, ᱟᱯᱮ ᱥᱮᱫ ᱠᱷᱚᱡ ᱵᱤᱫᱟᱹᱧ ᱦᱟᱛᱟᱣ ᱛᱟᱵᱚᱱᱟ᱾ ᱛᱚ ᱦᱟᱭ ᱜᱟᱛᱮ ᱠᱚ, ᱡᱚᱦᱟᱨ ᱜᱮ ᱡᱚᱛᱚ ᱠᱚᱜᱮ᱾ ᱟᱨ ᱱᱩᱭ ᱢᱤᱫᱴᱮᱡ ᱜᱟᱛᱮ ᱠᱚᱲᱟᱧ ᱧᱟᱢ ᱠᱮᱫᱮᱭᱟ, ᱟᱨ ᱟᱹᱞᱤᱧ ᱫᱚ ᱛᱮᱦᱮᱧᱚᱜ ᱪᱟᱞᱟᱜ ᱦᱩᱭᱩᱜ ᱛᱟᱹᱞᱤᱧᱟ ᱢᱮᱞᱟ᱾ ᱟᱨ ᱢᱮᱞᱟ ᱪᱟᱞᱟᱣ ᱠᱟᱛᱮ ᱚᱸᱰᱮᱱᱟᱜ ᱟᱯᱮ, ᱢᱚᱛᱞᱚᱵ ᱟᱯᱮ ᱚᱸᱰᱮᱱᱟᱜ ᱪᱟᱞᱟᱣ ᱠᱟᱛᱮ ᱢᱮᱞᱟ ᱨᱮᱱᱟᱜ ᱫᱨᱤᱥᱥᱚ ᱞᱤᱧ ᱩᱫᱩᱜ ᱯᱮᱭᱟ, ᱪᱮᱫ ᱞᱮᱠᱟ ᱢᱮᱞᱟ ᱞᱟᱜᱟᱣ ᱠᱟᱱᱟ᱾ ᱛᱚ ᱜᱟᱛᱮ ᱠᱚ, ᱧᱟᱯᱟᱢ ᱟᱵᱚᱱ, ᱴᱷᱤᱠ ᱜᱮᱭᱟ, ᱟᱨᱦᱚᱸ ᱢᱮᱞᱟ ᱨᱮ ᱪᱟᱞᱟᱣ ᱠᱟᱛᱮ᱾ ᱛᱚ ᱴᱷᱤᱠ ᱜᱮᱭᱟ ᱜᱟᱛᱮ ᱠᱚ, ᱱᱩᱭ ᱢᱤᱫᱴᱮᱡ ᱜᱟᱛᱮ ᱠᱚᱲᱟ ᱢᱮᱱᱟᱧᱟ, ᱥᱚᱸᱜᱮ ᱨᱮ ᱢᱮᱱᱟᱭ ᱛᱤᱧᱟᱹ᱾ ᱛᱚ ᱴᱷᱤᱠ ᱜᱮᱭᱟ, ᱪᱟᱞᱟᱜ ᱟᱵᱚᱱ ᱢᱮᱞᱟ᱾ ᱟᱨ ᱟᱹᱞᱤᱧ ᱦᱚᱸᱞᱤᱧ ᱪᱟᱞᱟᱜ ᱠᱟᱱᱟ, ᱟᱯᱮ ᱦᱚᱸ ᱪᱟᱞᱟᱜ ᱯᱮ ᱢᱮᱞᱟ᱾ ᱚᱸᱰᱮᱱᱟᱜ ᱱᱟᱡᱟᱨᱟ ᱟᱯᱮ ᱢᱚᱛᱞᱚᱵ ᱩᱫᱩᱜ ᱯᱮᱭᱟ, ᱪᱮᱫ ᱞᱮᱠᱟ ᱧᱮᱞᱚᱜ ᱠᱟᱱᱟ ᱵᱷᱤᱭᱩ ᱚᱸᱰᱮᱱᱟᱜ᱾ ᱴᱷᱤᱠ ᱜᱮᱭᱟ ᱜᱟᱛᱮ ᱠᱚ, ᱛᱚ ᱱᱚᱣᱟ ᱠᱟᱛᱷᱟ ᱨᱮᱜᱮ ᱠᱟᱛᱷᱟ ᱫᱚ ᱢᱩᱪᱟᱹᱫᱚᱜ ᱠᱟᱱᱟ᱾ ᱵᱤᱫᱟᱹᱭ ᱞᱤᱧ ᱦᱟᱛᱟᱣ ᱮᱫᱟ ᱟᱯᱮ ᱴᱷᱮᱡ ᱠᱷᱚᱡ᱾